ᱡᱚᱦᱟᱨ ᱜᱮ ᱥᱟᱱᱟᱢ ᱜᱟᱛᱮ ᱠᱚ, ᱱᱚᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧᱟᱜ ᱵᱞᱚᱜ ᱵᱷᱤᱰᱤᱭᱳ ᱫᱚ ᱵᱟᱡᱟᱨ ᱥᱮᱫ ᱦᱩᱭᱩᱜ ᱛᱟᱦᱮᱱ᱾ ᱡᱟᱦᱟᱸ ᱞᱮᱠᱟ ᱱᱤᱛᱚᱝ ᱫᱚ ᱵᱟᱡᱟᱨ ᱥᱮᱫ ᱤᱧ ᱥᱮᱱᱚᱜ ᱠᱟᱱᱟ ᱥᱚᱭᱫᱟ ᱦᱟᱛᱟᱣ ᱵᱟᱠᱷᱨᱟ, ᱵᱟᱱᱟ ᱦᱚᱲ ᱞᱤᱧ ᱪᱟᱞᱟᱜ ᱠᱟᱱᱟ᱾ ᱟᱨ ᱟᱭᱢᱟ ᱠᱤᱪᱷᱩ ᱦᱟᱛᱟᱣ ᱨᱮ ᱢᱮᱱᱟᱜ ᱟᱠᱟᱫᱼᱟ, ᱢᱮᱱᱠᱷᱟᱱ ᱵᱷᱤᱰᱤᱭᱳ ᱯᱷᱩᱞ ᱣᱟᱪ ᱛᱟᱵᱚᱱ ᱯᱮ, ᱚᱱᱟ ᱨᱮᱜᱮ ᱡᱚᱛᱚ ᱯᱮ ᱵᱟᱲᱟᱭ ᱧᱟᱢ ᱫᱟᱲᱮᱭᱟᱜᱼᱟ ᱚᱠᱟ ᱚᱠᱟ ᱫᱚᱠᱟᱱ ᱥᱮᱱᱚᱜ ᱦᱩᱭᱩᱜ ᱠᱟᱱᱟ, ᱪᱮᱫ ᱪᱮᱫ ᱠᱚ ᱦᱟᱛᱟᱣ ᱦᱩᱭᱩᱜ ᱠᱟᱱᱟ᱾ ᱱᱚᱣᱟ ᱵᱷᱤᱰᱤᱭᱳ ᱮᱦᱚᱵ ᱠᱷᱚᱱᱟᱜ ᱢᱩᱪᱟᱹᱫ ᱦᱟᱹᱵᱤᱡ ᱧᱮᱞ ᱯᱮ ᱵᱤᱱᱟᱹ ᱛᱟᱵ ᱛᱮ᱾ ᱟᱨ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮᱭᱟ, ᱮᱸᱰᱮᱠᱷᱟᱱ ᱥᱟᱵᱥᱠᱨᱟᱭᱤᱵ ᱫᱚᱦᱚ ᱠᱟᱜ ᱯᱮ᱾ ᱦᱤᱡᱩᱜ ᱠᱟᱱ ᱵᱷᱤᱰᱤᱭᱳ ᱚᱱᱠᱟ ᱜᱮ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱢᱟ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞ ᱞᱮᱜᱮ᱾ ᱟᱢ ᱧᱮᱞ ᱢᱮ, ᱪᱮᱫ ᱠᱟᱱᱟ? इतना हाफ होगा। इतना हाफ होगा ना? ᱚᱠᱟᱴᱟᱜ ᱵᱮᱱ ᱫᱟᱬᱟᱱᱟ? अलग जिस पर कितना? 180। हाँ, ये 140 करके हो गया। 280। 180 और 180। ᱚᱠᱟᱴᱟᱜ ᱵᱮᱱ ᱠᱩᱥᱤᱭᱮᱱᱟ? ये वाला मैं बेच के आपको पसंद के चलते हम दे दिए। ये वाला मैं बेच के नुकसान है, इसलिए ये पैंट सेटिंग वाला, सेटिंग खोल के बना। हाँ, अलग का नहीं। अच्छा, सर, इसको लेंगे तो कितना पड़ेगा? 325 पड़ेगा, ये वाला, ये वाला। पसंद के चलते हम दे देते हैं। ᱱᱚᱜᱼᱚᱭ ᱛᱮᱦᱮᱧ ᱫᱚ ᱵᱟᱡᱟᱨ ᱞᱮ ᱦᱮᱡ ᱠᱟᱱᱟ, ᱡᱟᱢᱛᱟᱲᱟ ᱵᱟᱡᱟᱨ᱾ ᱠᱤᱪᱨᱤᱡ ᱞᱮ ᱦᱟᱛᱟᱣ ᱮᱫᱟ ᱱᱚᱰᱮ ᱜᱤᱫᱽᱨᱟᱹ ᱵᱟᱠᱷᱨᱟ ᱛᱮ᱾ ᱟᱨ ᱱᱚᱰᱮ ᱠᱤᱪᱨᱤᱡ ᱠᱚ ᱦᱟᱛᱟᱣ ᱮᱫᱟ᱾ ᱱᱤᱭᱟᱹᱴᱟᱜ ᱠᱟᱹᱴᱤᱡ ᱜᱮ, ᱱᱤᱭᱟᱹ ᱦᱟᱛᱟᱣ ᱢᱮ᱾ ᱠᱩᱥᱤᱜ ᱠᱟᱱᱟ᱾ ᱤᱧ ᱢᱟ ᱦᱟᱱᱟᱴᱟᱜ ᱤᱧ ᱠᱩᱥᱤᱭᱟᱜ ᱛᱟᱦᱮᱸᱫ᱾ ᱟᱫᱚ ᱤᱧ ᱫᱚ ᱵᱟᱨᱭᱟᱧ ᱦᱟᱛᱟᱣᱟ᱾ ᱤᱧ ᱢᱟ ᱦᱟᱱᱟᱴᱟᱜ ᱤᱧ ᱠᱩᱥᱤᱭᱟᱜ, ᱤᱧ ᱫᱚ ᱵᱟᱹᱧ ᱢᱮᱱᱟ, ᱤᱧ ᱠᱩᱥᱤᱭᱟᱫᱟ ᱦᱟᱱᱟ ᱦᱟᱸᱰᱮ᱾ ᱫᱚᱨᱭᱟ ᱜᱮ ᱥᱮ ᱢᱮᱱ ᱫᱟᱢᱟ᱾ ᱦᱮᱸ? ये वाला आपका सेटिंग में आता है, थोड़ा सा। ᱛᱚ ᱱᱤᱭᱟᱹ ᱫᱚ ᱪᱮᱫ ᱞᱮᱠᱟ? दोनों का सेट किया हुआ है। ᱟᱨᱮ ᱟᱹᱰᱤ ᱠᱟᱹᱴᱤᱡ ᱱᱟᱲᱟ ᱵᱮᱱ ᱛᱟᱦᱮᱸ᱾ ᱟᱫᱚ ᱵᱚᱞᱮ ᱱᱤᱛᱚᱜ ᱫᱚ ᱯᱩᱨᱟᱹ ᱡᱩᱛᱩᱜ ᱛᱟᱭᱟ, ᱱᱤᱛ ᱫᱚ᱾ ᱱᱤᱛ ᱫᱚ᱾ ᱢᱮᱱᱠᱷᱟᱱ ᱛᱟᱭᱚᱢ ᱛᱷᱚᱲᱟ ᱡᱩᱛᱩᱜ ᱛᱟᱭᱟ ᱵᱚᱞᱮ᱾ ᱦᱟᱱᱟᱴᱟᱜ ᱛᱮ ᱵᱟᱛᱟᱣ ᱢᱮ, ᱦᱟᱸᱰᱮ, ᱦᱟᱸᱰᱮ᱾ ᱤᱧ ᱫᱚ ᱱᱤᱭᱟᱹᱴᱟᱜ ᱫᱚ ᱵᱚᱞᱮ ᱦᱤᱥᱟᱹᱵ ᱡᱩᱛᱩᱜ ᱛᱟᱭᱟ, ᱴᱷᱤᱠ ᱜᱮᱭᱟ, ᱟᱫᱚ ᱱᱩᱭ ᱵᱟᱭ ᱴᱷᱤᱠ ᱛᱟᱭᱟ᱾ ᱦᱮᱸ, ᱢᱟ᱾ उसका तो सेट है ही है, ᱪᱮᱫ ᱞᱮᱠᱟ ᱵᱮᱱ ᱠᱩᱥᱤᱜ ᱠᱟᱱᱟ? एक ही कंपनी है दोनों। ᱦᱮᱸᱫᱮ ᱦᱚᱸ ᱠᱮᱴᱮᱡ ᱜᱮᱛᱟᱭᱟ ᱵᱟᱝ? ᱚᱠᱟᱴᱟᱜ ᱠᱩᱥᱤᱭᱮᱱᱟᱢ? ᱱᱚᱣᱟ ᱜᱮ ᱛᱟᱦᱮᱸ ᱪᱚ ᱡᱤᱱᱥ ᱯᱮᱱᱴ ᱫᱚ᱾ ᱚᱱᱟᱜᱮ ᱢᱟ, ᱡᱤᱱᱥ ᱯᱮᱱᱴ ᱫᱚ ᱱᱚᱣᱟ ᱜᱮ᱾ ये वाला? इसका सेट ले लीजिए, कम पड़ेगा तो। आप बहुत ज़्यादा मैंने आपको 30 रुपये। अच्छा, ठीक है। ᱢᱟᱱᱮ ᱪᱮᱫ, ᱚᱠᱟᱴᱟᱜ ᱵᱮᱱ ᱠᱩᱥᱤᱭᱟᱫᱟ? ᱚᱱᱟ ᱠᱟᱱ ᱵᱟᱨᱭᱟ? ᱚᱱᱟ ᱵᱟᱨᱭᱟ ᱵᱷᱚᱨᱟᱣ ᱠᱟᱱᱟ? ᱱᱚᱰᱮ ᱵᱮᱞᱴᱤ ᱦᱟᱛᱟᱣ ᱞᱟᱜᱟᱭᱟ᱾ ᱛᱤᱱᱟᱹᱜ ᱫᱟᱢ ᱠᱮᱫᱟ ᱡᱚᱛᱚ ᱵᱟᱱᱟᱨ ᱛᱮ? 320 ᱨᱩᱯᱤᱭᱟ᱾ 320᱾ 320 ᱴᱟᱠᱟ ᱨᱮᱭᱟᱜ ᱠᱤᱪᱨᱤᱡ ᱱᱚᱰᱮ ᱦᱟᱛᱟᱣ ᱠᱮᱫᱟ᱾ ᱠᱚᱢ ᱛᱮ ᱮᱢ ᱞᱮᱠᱷᱟᱱ ᱦᱟᱛᱟᱣ ᱠᱮᱭᱟ᱾ ᱛᱤᱱᱟᱹᱜ ᱫᱟᱢ? 35 ᱴᱟᱠᱟᱭ ᱫᱟᱢᱮᱫ ᱠᱟᱱ ᱛᱟᱦᱮᱱᱟ᱾ 35 ᱴᱟᱠᱟ ᱛᱮ? ᱪᱚᱞᱚ᱾